ᱱᱤᱛᱚᱜ ᱫᱚᱵᱚᱱ ᱧᱮᱞ ᱧᱟᱢ ᱜᱚᱫ ᱞᱟᱹᱜᱤᱫ ᱢᱟᱱᱚᱛᱟᱱ ᱥᱮᱢᱯᱩᱨ, ᱯᱩᱨᱵᱚ ᱵᱚᱨᱫᱷᱚᱢᱟᱱ ᱡᱮᱞᱟ ᱥᱮᱢᱯᱩᱨ ᱟᱛᱳ ᱨᱮ ᱡᱟᱦᱟᱸ ᱟᱹᱰᱤ ᱫᱟᱢᱟᱱ ᱜᱟᱞᱚᱪ ᱮ ᱜᱟᱞᱚᱪ ᱟᱠᱟᱫᱟᱭ ᱢᱟᱱᱚᱛᱟᱱ ᱛᱟᱨᱟᱯᱚᱫᱚ ᱢᱟᱱᱰᱤ, ᱡᱟᱦᱟᱸ ᱫᱚ ᱯᱩᱨᱵᱚ ᱵᱚᱨᱫᱷᱚᱢᱟᱱ ᱡᱮᱞᱟ ᱯᱟᱨᱟᱱᱤᱠ ᱠᱟᱱᱟᱭ, ᱩᱱᱤᱭᱟᱜ ᱜᱟᱞᱚᱪ ᱵᱚᱱ ᱟᱸᱡᱚᱢ ᱜᱚᱫ ᱞᱟᱹᱜᱤᱫ᱾ ᱴᱚᱞᱟᱧ ᱵᱮᱱᱟᱣ ᱠᱟᱫᱟ, ᱢᱚᱴᱚᱨ ᱜᱟᱹᱰᱤ ᱢᱮᱱᱟᱜᱼᱟ, ᱯᱷᱟᱴᱯᱷᱟᱴᱟᱣᱟᱹᱧ, ᱜᱚᱴᱟᱧ ᱯᱷᱟᱴᱯᱷᱟᱴᱟᱣᱟ᱾ ᱯᱷᱟᱴᱯᱷᱟᱴᱟ ᱥᱟᱱᱟᱭᱮᱫ ᱠᱟᱱᱟ, ᱱᱤᱭᱟᱹ ᱥᱟᱶᱛᱟ ᱥᱚᱢᱟᱡᱽ ᱯᱷᱟᱴᱯᱷᱟᱴᱟᱣ ᱮᱱᱟ᱾ ᱫᱟᱞᱤᱧ ᱛᱟᱢᱟ, ᱦᱮᱸ, ᱥᱟᱹᱨᱤᱜᱮ ᱟᱢ ᱫᱚ᱾ ᱟᱨ ᱵᱟᱝᱠᱷᱟᱱ ᱵᱚᱭᱦᱟ ᱵᱟᱭ ᱜᱟᱱᱚᱜᱼᱟ᱾ ᱱᱩᱠᱩ ᱠᱚ, ᱟᱵᱚ ᱢᱟᱹᱡᱷᱤ ᱵᱟᱵᱟ ᱠᱚ, ᱤᱧ ᱛᱮᱦᱮᱧ ᱫᱷᱚᱱᱭᱚᱵᱟᱫ ᱮᱢᱤᱧ ᱦᱮᱡ ᱠᱟᱱᱟ᱾ ᱱᱩᱠᱩ ᱛᱮᱦᱮᱧ ᱱᱤᱭᱟᱹ ᱥᱚᱢᱯᱚᱫ ᱠᱚ ᱜᱚᱪᱷᱤᱛ ᱫᱚᱦᱚ ᱟᱠᱟᱫᱟ᱾ ᱱᱤᱛ ᱦᱚᱸ ᱢᱟᱹᱡᱷᱤ ᱯᱟᱴᱟ ᱵᱟᱝ ᱠᱚ ᱵᱤᱠᱨᱤᱛᱤ ᱠᱟᱫᱟ, ᱵᱟᱝ ᱠᱚ ᱡᱚᱞᱟᱧᱡᱚᱞᱤ ᱠᱟᱫᱟ᱾ ᱚᱱᱟ ᱠᱷᱟᱹᱛᱤᱨ ᱛᱮ ᱛᱮᱦᱮᱧ ᱟᱵᱚᱨᱮᱱ ᱢᱟᱹᱡᱷᱤ ᱵᱟᱵᱟ ᱠᱚ ᱥᱟᱭ ᱥᱟᱭ ᱤᱧ ᱡᱚᱦᱟᱨ ᱤᱧ ᱮᱢ ᱪᱟᱞ ᱟᱠᱚᱣᱟ᱾ ᱢᱩᱨᱩᱠ ᱨᱮᱦᱚᱸ ᱠᱚ, ᱚᱥᱤᱠᱠᱷᱤᱛᱚ ᱨᱮᱦᱚᱸ ᱠᱚ, ᱨᱮᱸᱜᱮᱡ ᱨᱮᱦᱚᱸ ᱠᱚ, ᱤᱧ ᱫᱩᱧ ᱞᱟᱹᱭᱟ, ᱟᱯᱮ ᱠᱚ ᱥᱟᱭ ᱥᱟᱭ ᱡᱚᱦᱟᱨ᱾ ᱛᱮᱦᱮᱧ ᱱᱤᱱ ᱢᱟᱨᱟᱝ ᱥᱚᱢᱯᱚᱫ ᱟᱵᱚ ᱡᱩᱫᱤ ᱵᱚᱱ ᱵᱤᱠᱨᱤᱛᱤ ᱦᱚᱪᱚᱭᱟ, ᱱᱤᱱᱟᱹᱜ ᱪᱮᱴᱷᱟ ᱪᱤᱨᱜᱟᱹᱞ ᱟᱵᱚ ᱚᱞᱚᱜ ᱯᱟᱲᱦᱟᱣ ᱛᱮᱵᱚᱱ ᱞᱟᱦᱟᱭᱮᱱᱟ, ᱱᱤᱱᱟᱹᱜ ᱜᱟᱱ ᱵᱚᱱ ᱰᱮᱵᱷᱞᱚᱯ ᱮᱱᱟ, ᱠᱟᱥᱚ ᱯᱩᱞᱥᱟ ᱞᱤᱥᱚᱭ ᱞᱟᱥᱚᱭ, ᱟᱨ ᱥᱟᱶᱛᱟ ᱠᱷᱟᱱ ᱫᱚ ᱡᱮᱨᱮ ᱡᱚᱠᱚᱢ, ᱡᱮᱨᱮ ᱡᱚᱠᱚᱢ᱾ ᱢᱟ, ᱤᱧ ᱢᱮᱱᱟ ᱥᱟᱶᱛᱟ ᱥᱚᱢᱟᱡᱽ ᱨᱮ ᱟᱯᱮ ᱢᱟᱹᱭ ᱛᱟᱠᱚᱣᱟᱜ ᱦᱚᱸ ᱵᱷᱩᱢᱤᱠᱟ ᱛᱟᱦᱮᱱ ᱢᱟ, ᱟᱯᱮᱭᱟᱜ ᱯᱩᱨᱱᱟᱝᱜᱚ ᱚᱫᱷᱤᱠᱟᱨ ᱢᱮᱱᱟᱜᱼᱟ ᱱᱤᱭᱟᱹ ᱥᱚᱢᱟᱡᱽ ᱡᱚᱛᱚᱱ ᱨᱮᱱᱟᱜ, ᱟᱯᱮ ᱠᱚᱦᱚᱸ ᱞᱟᱦᱟ ᱦᱤᱡᱩᱜ ᱦᱩᱭᱩᱜ ᱛᱟᱵᱚᱱᱟ᱾ ᱥᱟᱱᱟᱢ ᱠᱚ ᱢᱤᱫ ᱠᱟᱛᱮ ᱡᱩᱫᱤ ᱵᱟᱵᱚᱱ ᱞᱟᱹᱲᱦᱟᱹᱭᱟ, ᱛᱟᱦᱞᱮ ᱱᱤᱭᱟᱹ ᱥᱚᱢᱯᱚᱫ ᱵᱟᱵᱚᱱ ᱜᱚᱪᱷᱤᱛᱚ ᱫᱟᱲᱮᱭᱟᱜᱼᱟ ᱵᱚᱱ᱾ ᱚᱱᱟᱛᱤᱧ ᱢᱮᱱᱟ, ᱛᱮᱦᱮᱧ ᱫᱚ ᱛᱤᱨᱞᱟᱹ ᱠᱚ, ᱟᱵᱚ ᱯᱮ ᱵᱟᱰᱟᱭᱟ, ᱱᱟᱰᱮ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱨᱮ ᱛᱤᱨᱞᱟᱹ ᱠᱚᱣᱟᱜ ᱵᱷᱩᱢᱤᱠᱟ, ᱚᱠᱞᱟᱱᱛᱚ ᱯᱨᱚᱪᱮᱥᱴᱟ, ᱚᱠᱞᱟᱱᱛᱚ ᱩᱱᱠᱩᱣᱟᱜ ᱥᱚᱦᱚᱡᱳᱜᱤᱛᱟ ᱛᱟᱦᱮᱸ ᱠᱟᱱᱟ᱾ ᱢᱟ ᱮᱱᱠᱷᱟᱱ ᱩᱱᱤᱭᱟᱜ ᱜᱟᱞᱚᱪ ᱵᱚᱱ ᱟᱸᱡᱚᱢ ᱜᱚᱫ ᱠᱮᱫ ᱛᱟᱭᱟ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱛᱷᱩᱠᱟᱹᱢ ᱠᱮᱫᱟ᱾ ᱡᱚᱦᱟᱨ ᱜᱮ᱾